8 ᱫᱤᱱ, 17 ᱜᱷᱚᱱᱴᱟ, 44 ᱢᱤᱱᱤᱴ, 16-17 ᱥᱮᱠᱮᱱᱰ ᱵᱟᱧᱪᱟᱣ ᱢᱮᱱᱟᱜᱼᱟ 2024 ᱵᱤᱛᱟᱹᱜ ᱞᱟᱹᱜᱤᱫ᱾ ᱯᱟᱨᱚᱢ ᱪᱟᱵᱟᱜ ᱠᱟᱱᱟ᱾ ᱪᱮᱫ ᱮᱢ ᱪᱤᱠᱟᱹᱣ ᱠᱟᱫᱟ? ᱪᱮᱫ ᱦᱚᱸ ᱵᱟᱢ ᱪᱤᱠᱟᱹᱣ ᱠᱟᱫᱟ᱾ 2024 ᱪᱮᱫ ᱞᱮᱠᱟ ᱯᱟᱨᱚᱢᱮᱱ ᱛᱟᱢᱟ, ᱚᱱᱠᱟ ᱜᱮ 2025 ᱦᱚᱸ ᱠᱤᱛᱟᱹᱵ ᱯᱟᱲᱦᱟᱣ ᱞᱟᱹᱜᱤᱫ ᱥᱮ ᱢᱚᱡᱽ ᱢᱚᱡᱽ ᱵᱷᱤᱰᱤᱭᱳ ᱧᱮᱞ ᱞᱟᱹᱜᱤᱫ, ᱯᱚᱰᱠᱟᱥᱴ ᱧᱮᱞ ᱞᱟᱹᱜᱤᱫ ᱥᱮ ᱚᱰᱤᱭᱳ ᱵᱩᱠ ᱟᱸᱡᱚᱢ ᱞᱟᱹᱜᱤᱫ ᱥᱮ ᱱᱚᱝᱠᱟᱱᱟᱜ᱾ ᱡᱚᱦᱟᱨ ᱜᱮ ᱜᱟᱛᱮ ᱠᱚ, ᱟᱨᱦᱚᱸ ᱱᱟᱣᱟ ᱵᱷᱤᱰᱤᱭᱳ ᱨᱮᱧ ᱥᱟᱹᱜᱩᱱ ᱫᱟᱨᱟᱢᱮᱫ ᱯᱮᱭᱟ᱾ ᱪᱮᱫ ᱞᱮᱠᱟ ᱢᱮᱱᱟᱜ ᱯᱮᱭᱟ? ᱟᱥᱚᱜ ᱠᱟᱹᱱᱟᱹᱧ ᱵᱮᱥ ᱜᱮ ᱢᱮᱱᱟᱜ ᱯᱮᱭᱟ ᱟᱨ ᱤᱧ ᱦᱚᱸ ᱟᱹᱰᱤ ᱵᱮᱥ ᱢᱤᱱᱟᱹᱧᱟ, ᱟᱹᱰᱤ ᱱᱟᱯᱟᱭ ᱢᱤᱱᱟᱹᱧᱟ᱾ ᱛᱚ ᱜᱟᱛᱮ ᱠᱚ, ᱛᱮᱦᱮᱧᱟᱜ ᱵᱷᱤᱰᱤᱭᱳ ᱟᱹᱰᱤ ᱤᱢᱯᱚᱨᱴᱮᱱᱴ ᱴᱚᱯᱤᱠ ᱨᱮᱵᱚᱱ ᱜᱟᱞᱢᱟᱨᱟᱣᱟ᱾ ᱛᱚ ᱵᱷᱤᱰᱤᱭᱳ ᱫᱟᱭᱟ ᱠᱟᱛᱮ ᱞᱟᱭᱤᱠ ᱛᱟᱵᱚᱱ ᱯᱮ, ᱥᱟᱵᱥᱠᱨᱟᱭᱤᱵ ᱛᱟᱵᱚᱱ ᱯᱮ ᱟᱨ ᱡᱟᱫᱟ ᱥᱮ ᱡᱟᱫᱟ ᱥᱮᱭᱟᱨ ᱛᱟᱵᱚᱱ ᱯᱮ᱾ ᱛᱚ ᱫᱮᱞᱟ ᱵᱚᱱ ᱵᱷᱤᱰᱤᱭᱳ ᱵᱚᱱ ᱥᱩᱨᱩ ᱞᱟᱹᱜᱤᱫ᱾ ᱦᱮᱸ ᱵᱚᱭᱦᱟ, 8 ᱫᱤᱱ, 17 ᱜᱷᱚᱱᱴᱟ, 44 ᱢᱤᱱᱤᱴ, 16-17 ᱥᱮᱠᱮᱱᱰ ᱵᱟᱧᱪᱟᱣ ᱢᱮᱱᱟᱜᱼᱟ 2024 ᱵᱤᱛᱟᱹᱜ ᱞᱟᱹᱜᱤᱫ ᱫᱚ᱾ ᱱᱤᱛᱚᱜ ᱦᱚᱲᱟᱜ ᱪᱮᱫ ᱦᱩᱭᱩᱜ ᱛᱟᱠᱚᱣᱟ? ᱡᱚᱠᱷᱚᱱ 2024 ᱱᱤᱭᱩ ᱥᱟᱞ ᱦᱮᱡ ᱞᱮᱱᱟ, ᱛᱚ ᱩᱱ ᱜᱷᱟᱹᱲᱤᱡ ᱦᱚᱲ ᱞᱟᱹᱴᱩ ᱞᱟᱹᱴᱩ ᱠᱚ ᱠᱟᱛᱷᱟᱭᱮᱫ ᱠᱟᱱ ᱛᱟᱦᱮᱱᱟ ᱠᱤ ᱤᱧ ᱱᱤᱭᱟᱹ ᱥᱟᱞ ᱨᱮ ᱱᱤᱭᱟᱹᱧ ᱮᱪᱤᱵᱟ, ᱱᱤᱭᱟᱹᱧ ᱱᱚᱝᱠᱟᱭᱟ, ᱱᱤᱭᱟᱹᱧ ᱠᱤᱨᱤᱧᱟ, ᱥᱮ ᱦᱟᱱᱟᱧ ᱦᱟᱛᱟᱣᱟ, ᱥᱮ ᱱᱤᱭᱟᱹᱧ ᱠᱤᱨᱤᱧᱟ, ᱱᱚᱝᱠᱟ ᱟᱭᱢᱟ ᱠᱤᱪᱷᱩ ᱚᱱᱠᱟ ᱠᱚ ᱨᱚᱲᱮᱫ ᱠᱟᱱ ᱛᱟᱦᱮᱱᱟ᱾ ᱢᱮᱱᱠᱷᱟᱱ 2024 ᱦᱚᱸ ᱯᱟᱨᱚᱢ ᱪᱟᱵᱟᱜ ᱠᱟᱱᱟ᱾ ᱪᱮᱫ ᱮᱢ ᱪᱤᱠᱟᱹᱣ ᱠᱟᱫᱟ? ᱪᱮᱫ ᱦᱚᱸ ᱵᱟᱢ ᱪᱤᱠᱟᱹᱣ ᱠᱟᱫᱟ᱾ 2024 ᱪᱮᱫ ᱞᱮᱠᱟ ᱯᱟᱨᱚᱢᱮᱱ ᱛᱟᱢᱟ, ᱚᱱᱠᱟ ᱜᱮ 2025 ᱦᱚᱸ ᱯᱟᱨᱚᱢᱚᱜ ᱛᱟᱢᱟ᱾ ᱞᱟᱥᱴ ᱨᱮ ᱪᱮᱫ ᱛᱟᱦᱮᱱ ᱛᱟᱢᱟ? ᱠᱷᱟᱹᱞᱤ ᱢᱤᱫᱴᱮᱱ ᱯᱟᱪᱷᱛᱟᱣᱟ ᱛᱟᱦᱮᱱ ᱛᱟᱢᱟ, ᱨᱤᱜᱨᱮᱴ ᱛᱟᱦᱮᱱ ᱛᱟᱢᱟ᱾ ᱩᱱ ᱥᱚᱢᱚᱭ ᱢᱚᱱᱮ ᱠᱟᱛᱮ ᱦᱚᱸ ᱥᱚᱢᱚᱭ ᱫᱚ ᱵᱟᱢ ᱵᱚᱫᱚᱞ ᱫᱟᱲᱮᱭᱟᱜᱼᱟ᱾ ᱟᱨ ᱢᱤᱫᱴᱮᱱ ᱮᱰᱵᱷᱟᱭᱤᱥ ᱤᱧ ᱮᱢᱟᱢᱟ, ᱯᱟᱹᱦᱤᱞ ᱟᱢ ᱵᱟᱨᱭᱟ ᱡᱤᱱᱤᱥ ᱨᱮ ᱫᱷᱮᱭᱟᱱ ᱮᱢᱟᱣᱟᱜ ᱦᱩᱭᱩᱜ ᱛᱟᱢᱟ᱾ ᱥᱴᱚᱯ ᱰᱩᱭᱤᱝ ᱢᱮᱱᱴᱟᱞ ᱢᱟᱥᱴᱟᱨᱵᱮᱥᱚᱱ᱾ ᱥᱟᱱᱟᱢ ᱦᱚᱲ ᱠᱚ ᱠᱟᱛᱷᱟᱭ ᱛᱟᱦᱮᱱᱟ ᱯᱷᱤᱡᱤᱠᱟᱞ ᱢᱟᱥᱴᱟᱨᱵᱮᱥᱚᱱ ᱵᱟᱨᱮ ᱨᱮ, ᱢᱮᱱᱠᱷᱟᱱ ᱛᱮᱦᱮᱧ ᱤᱧ ᱠᱟᱛᱷᱟᱭᱟ ᱢᱮᱱᱴᱟᱞ ᱢᱟᱥᱴᱟᱨᱵᱮᱥᱚᱱ ᱵᱟᱨᱮ ᱨᱮ᱾ ᱛᱚ ᱯᱩᱨᱟᱹ ᱫᱷᱮᱭᱟᱱ ᱛᱮᱢ ᱟᱸᱡᱚᱢᱟ᱾ ᱢᱟᱥᱴᱟᱨᱵᱮᱥᱚᱱ ᱫᱚ ᱪᱮᱫ ᱠᱟᱱᱟ? ᱡᱚᱠᱷᱚᱱ ᱡᱟᱦᱟᱱ ᱡᱤᱱᱤᱥ ᱜᱮ ᱟᱢᱟᱜ ᱢᱟᱭᱤᱱᱰ ᱨᱮ ᱵᱟᱨ ᱵᱟᱨ ᱤᱱᱯᱷᱚᱨᱢᱮᱥᱚᱱ ᱮ ᱮᱢᱟᱣᱟᱢᱟ, ᱵᱟᱨ ᱵᱟᱨ ᱚᱱᱟ ᱡᱤᱱᱤᱥ ᱜᱮ ᱦᱤᱡᱩᱜᱼᱟ, ᱚᱱᱟ ᱜᱮᱠᱚ ᱢᱮᱛᱟᱜᱼᱟ ᱢᱮᱱᱴᱟᱞ ᱢᱟᱥᱴᱟᱨᱵᱮᱥᱚᱱ ᱫᱚ᱾ ᱟᱨ ᱵᱟᱝᱠᱷᱟᱱ ᱱᱚᱝᱠᱟ ᱦᱚᱸᱢ ᱦᱩᱫᱤᱥ ᱫᱟᱲᱮᱭᱟᱜᱼᱟ, ᱡᱚᱠᱷᱚᱱ ᱟᱢᱟᱜ ᱢᱟᱭᱤᱱᱰ ᱨᱮ ᱵᱟᱨ ᱵᱟᱨ ᱤᱱᱯᱷᱚᱨᱢᱮᱥᱚᱱ ᱮ ᱮᱢᱟᱣᱟᱢᱟ, ᱢᱚᱡᱽ ᱢᱚᱡᱽ ᱠᱤᱛᱟᱹᱵ ᱯᱟᱲᱦᱟᱣ ᱞᱟᱹᱜᱤᱫ ᱥᱮ ᱢᱚᱡᱽ ᱢᱚᱡᱽ ᱵᱷᱤᱰᱤᱭᱳ ᱧᱮᱞ ᱞᱟᱹᱜᱤᱫ, ᱯᱚᱰᱠᱟᱥᱴ ᱧᱮᱞ ᱞᱟᱹᱜᱤᱫ ᱥᱮ ᱚᱰᱤᱭᱳ ᱵᱩᱠ ᱟᱸᱡᱚᱢ ᱞᱟᱹᱜᱤᱫ ᱥᱮ ᱱᱚᱝᱠᱟᱱᱟᱜ ᱟᱭᱢᱟ ᱠᱤᱪᱷᱩ ᱚᱱᱠᱟᱱᱟᱜ ᱢᱮᱱᱟᱜᱼᱟ, ᱡᱟᱦᱟᱸ ᱫᱚ ᱚᱱᱟ ᱠᱚ ᱡᱤᱱᱤᱥ ᱟᱸᱡᱚᱢ ᱠᱟᱛᱮ ᱟᱢ ᱟᱹᱰᱤ ᱢᱳᱴᱤᱵᱷᱮᱴ ᱮᱢ ᱟᱹᱭᱠᱟᱹᱣᱟ ᱟᱨ ᱱᱚᱝᱠᱟᱢ ᱟᱹᱭᱠᱟᱹᱣᱟ ᱠᱤ ᱵᱚᱞᱮ ᱤᱧ ᱱᱤᱭᱟᱹ ᱠᱚ ᱡᱤᱱᱤᱥ ᱤᱧ ᱪᱤᱠᱟ ᱫᱟᱲᱮᱭᱟᱜ ᱜᱮᱭᱟ, ᱱᱤᱭᱟᱹᱧ ᱮᱪᱤᱵᱷ ᱫᱟᱲᱮᱭᱟᱜ ᱜᱮᱭᱟ᱾ ᱱᱤᱭᱟᱹ ᱜᱮ ᱟᱢᱟᱜ ᱢᱟᱭᱤᱱᱰ ᱨᱮ ᱠᱟᱢᱟᱞ ᱨᱮᱭᱟᱜ ᱯᱞᱮᱡᱟᱨ ᱮ ᱮᱢᱟᱣᱟᱢᱟ, ᱡᱟᱦᱟᱸ ᱫᱚ ᱯᱷᱤᱡᱤᱠᱟᱞ ᱢᱟᱥᱴᱟᱨᱵᱮᱥᱚᱱ ᱮᱢ ᱧᱟᱢ ᱮᱫᱟ᱾ ᱛᱚ ᱚᱱᱟ ᱞᱮᱵᱮᱞ ᱨᱮᱜᱮ ᱱᱚᱝᱠᱟ ᱵᱩᱡᱷᱟᱹᱜ ᱛᱟᱦᱮᱱᱟ ᱠᱤ ᱤᱧ ᱫᱚ ᱟᱹᱰᱤ ᱢᱚᱡᱽ ᱤᱧ ᱠᱟᱹᱢᱤᱭᱮᱫᱟ, ᱢᱮᱱᱠᱷᱟᱱ ᱮᱠᱪᱩᱣᱟᱞ ᱞᱟᱭᱤᱯᱷ ᱨᱮ ᱜᱷᱟᱱᱴᱟ ᱪᱮᱫ ᱦᱚᱸ ᱵᱟᱝ ᱦᱩᱭᱩᱜ ᱛᱟᱦᱮᱱᱟ᱾ ᱱᱚᱝᱠᱟᱢ ᱟᱹᱭᱠᱟᱹᱣᱟ ᱠᱤ ᱞᱟᱭᱤᱯᱷ ᱨᱮ ᱟᱭᱢᱟ ᱠᱤᱪᱷᱩᱧ ᱪᱤᱠᱟ ᱫᱟᱲᱮᱭᱟᱜᱼᱟ, ᱢᱮᱱᱠᱷᱟᱱ ᱮᱠᱪᱩᱭᱮᱞ ᱨᱮ ᱪᱮᱫ ᱦᱚᱸ ᱵᱟᱢ ᱪᱤᱠᱟᱹᱣ ᱠᱟᱫᱟ᱾ ᱱᱤᱭᱟᱹ ᱜᱮᱠᱚ ᱢᱮᱛᱟᱜᱼᱟ ᱢᱮᱱᱴᱟᱞ ᱢᱟᱥᱴᱟᱨᱵᱮᱥᱚᱱ ᱫᱚ᱾ ᱟᱢᱟᱜ ᱡᱤᱵᱚᱱ ᱨᱮ ᱛᱚᱵᱮ ᱜᱮ ᱟᱢᱮᱢ ᱮᱪᱤᱵᱷ ᱫᱟᱲᱮᱭᱟᱜᱼᱟ ᱡᱚᱠᱷᱚᱱ ᱚᱱᱟ ᱨᱮ ᱟᱢ ᱥᱚᱢᱚᱭᱮᱢ ᱮᱢᱟᱣᱟᱜᱼᱟ᱾ ᱥᱤᱨᱯ ᱧᱮᱞ ᱠᱟᱛᱮ ᱥᱮ ᱟᱸᱡᱚᱢ ᱠᱟᱛᱮ ᱫᱚ ᱪᱮᱫ ᱦᱚᱸ ᱵᱟᱝ ᱦᱩᱭᱩᱜᱼᱟ᱾ ᱫᱚᱥᱟᱨ ᱡᱤᱱᱤᱥ, ᱟᱢ ᱵᱟᱹᱜᱤ ᱦᱩᱭᱩᱜ ᱛᱟᱢᱟ ᱵᱟᱡᱮ ᱦᱚᱲ ᱥᱟᱢᱟᱝ ᱨᱮ ᱟᱢᱟᱜ ᱫᱩᱠ ᱵᱷᱟᱹᱨᱤ ᱠᱟᱹᱦᱱᱤ ᱞᱟᱹᱭ ᱟᱸᱡᱚᱢ᱾ ᱱᱤᱭᱟᱹ ᱫᱷᱟᱹᱨᱛᱤ ᱨᱮ ᱚᱠᱚᱭ ᱦᱚᱸ ᱤᱱᱴᱟᱨᱮᱥᱴᱮᱰ ᱵᱟᱹᱱᱩᱜ ᱠᱚᱣᱟ ᱟᱢᱟᱜ ᱫᱩᱠ ᱨᱮᱭᱟᱜ ᱠᱟᱹᱦᱱᱤ ᱟᱸᱡᱚᱢ ᱞᱟᱹᱜᱤᱫ ᱫᱚ᱾ ᱱᱤᱭᱟᱹ ᱫᱩᱱᱤᱭᱟᱹ ᱨᱮᱫᱚ ᱥᱟᱱᱟᱢ ᱦᱚᱲ ᱱᱤᱭᱟᱹ ᱯᱨᱩᱯᱷ ᱨᱮᱜᱮ ᱢᱮᱱᱟᱜ ᱠᱚᱣᱟ ᱠᱤ ᱵᱚᱞᱮ ᱤᱧᱟᱹᱜ ᱫᱚ ᱟᱢᱟᱜ ᱠᱷᱚᱡ ᱡᱟᱹᱥᱛᱤ ᱫᱩᱠ ᱢᱮᱱᱟᱜ ᱛᱤᱧᱟᱹ᱾ ᱵᱟᱝ, ᱵᱟᱝ, ᱤᱧᱟᱹᱜ ᱫᱚ ᱟᱢᱟᱜ ᱠᱷᱚᱡ ᱟᱨᱦᱚᱸ ᱡᱟᱹᱥᱛᱤ ᱫᱩᱠ ᱢᱮᱱᱟᱜ ᱛᱤᱧᱟᱹ᱾ ᱟᱢᱟᱜ ᱫᱩᱠ ᱫᱩᱱᱤᱭᱟᱹ ᱨᱮᱱ ᱦᱚᱲ ᱠᱟᱹᱦᱱᱤ ᱞᱟᱹᱭ ᱠᱟᱛᱮ ᱫᱚ ᱟᱢ ᱪᱮᱫ ᱯᱨᱩᱯᱷ ᱥᱟᱱᱟᱭᱮᱫ ᱢᱮᱭᱟ? ᱧᱮᱞ ᱢᱮ, ᱱᱤᱭᱟᱹ ᱵᱨᱟᱦᱢᱟᱱᱰ ᱨᱮ ᱟᱭᱢᱟ ᱠᱤᱪᱷᱩ ᱚᱱᱠᱟ ᱟᱠᱟᱥ ᱜᱟᱝᱜᱟ ᱢᱮᱱᱟᱜ ᱠᱚᱣᱟ, ᱡᱟᱦᱟᱸᱭ ᱫᱚ ᱚᱱᱟ ᱟᱠᱟᱥ ᱜᱟᱝᱜᱟ ᱨᱮ ᱚᱠᱟᱴᱟᱜ ᱫᱷᱟᱹᱨᱛᱤ ᱪᱟᱞᱟᱜ ᱠᱟᱱᱟ ᱚᱠᱚᱭ ᱦᱚᱸ ᱵᱟᱠᱚ ᱵᱟᱲᱟᱭᱟ᱾ ᱱᱤᱱᱟᱹᱜ ᱞᱟᱹᱴᱩ ᱜᱮᱞᱟᱠᱥᱤ ᱨᱮ ᱢᱤᱫᱴᱮᱱ ᱥᱩᱨᱢᱚᱱᱰᱚᱞ ᱢᱮᱱᱟᱜᱼᱟ᱾ ᱥᱩᱨᱢᱚᱱᱰᱚᱞ ᱵᱤᱪ ᱨᱮ ᱟᱵᱚᱣᱟᱜ ᱢᱤᱫᱴᱮᱱ ᱯᱨᱤᱛᱷᱤᱵᱤ ᱢᱮᱱᱟᱜᱼᱟ᱾ ᱯᱨᱤᱛᱷᱤᱵᱤ ᱵᱤᱪ ᱨᱮ ᱟᱵᱚᱣᱟᱜ ᱢᱤᱫᱴᱮᱱ ᱵᱷᱟᱨᱚᱛ ᱫᱤᱥᱚᱢ ᱥᱟᱡᱟᱣ ᱢᱮᱱᱟᱜᱼᱟ᱾ ᱟᱨ ᱚᱱᱟ ᱵᱷᱟᱨᱚᱛ ᱫᱤᱥᱚᱢ ᱵᱤᱪ ᱨᱮ ᱢᱤᱫᱴᱮᱱ ᱟᱵᱚᱣᱟᱜ ᱥᱟᱦᱟᱨ ᱢᱮᱱᱟᱜᱼᱟ᱾ ᱟᱵᱚᱣᱟᱜ ᱥᱟᱦᱟᱨ ᱵᱤᱪ ᱨᱮ ᱢᱤᱫᱴᱮᱱ ᱟᱛᱳ ᱚᱲᱟᱜ ᱢᱮᱱᱟᱜ ᱛᱟᱵᱚᱱᱟ᱾ ᱟᱨ ᱠᱟᱹᱴᱤᱡ ᱢᱟᱨᱟᱝ ᱫᱤᱢᱟᱜᱽ ᱨᱮ ᱯᱩᱨᱟᱹ ᱫᱤᱥᱚᱢ ᱨᱮᱭᱟᱜ ᱵᱳᱡᱽ ᱮᱢ ᱦᱟᱛᱟᱣ ᱠᱟᱫᱟ᱾ ᱟᱨ ᱟᱢᱮᱢ ᱵᱩᱡᱷᱟᱹᱣ ᱮᱫᱟ ᱠᱤ ᱤᱧᱟᱹᱜ ᱯᱨᱚᱵᱞᱮᱢ ᱫᱚ ᱞᱟᱹᱴᱩ ᱜᱮᱛᱤᱧᱟ᱾ ᱯᱟᱜᱽᱞᱟᱣ ᱠᱟᱱᱟᱢ ᱥᱮ ᱪᱮᱫ? ᱟᱢᱟᱜ ᱫᱚ ᱛᱷᱚᱲᱟ ᱜᱟᱱ ᱦᱚᱸ ᱟᱱᱫᱟᱡᱟ ᱵᱟᱹᱱᱩᱜ ᱛᱟᱢᱟ᱾ ᱥᱟᱱᱟᱢ ᱦᱚᱲᱟᱜ ᱡᱤᱵᱚᱱ ᱨᱮ ᱟᱹᱰᱤ ᱞᱟᱹᱴᱩ ᱞᱟᱹᱴᱩ ᱫᱩᱠ ᱪᱟᱞᱟᱜ ᱠᱟᱱ ᱛᱟᱠᱚᱣᱟ᱾ ᱚᱱᱟ ᱤᱭᱟᱹᱛᱮᱧ ᱢᱮᱱᱫᱟ, ᱟᱢᱟᱜ ᱫᱩᱠ ᱦᱚᱲ ᱞᱟᱹᱭ ᱵᱟᱲᱟ ᱵᱚᱱᱫᱚᱭ ᱢᱮ ᱟᱨ ᱡᱤᱱᱫᱮᱜᱤ ᱨᱮ ᱞᱟᱦᱟ ᱥᱮᱫ ᱪᱟᱞᱟᱜ ᱢᱮ᱾ ᱱᱤᱭᱟᱹ ᱵᱟᱨᱭᱟ ᱡᱤᱱᱤᱥ ᱟᱢ ᱵᱟᱹᱜᱤ ᱦᱩᱭᱩᱜ ᱛᱟᱢᱟ᱾ ᱯᱟᱹᱦᱤᱞ ᱢᱮᱱᱴᱟᱞ ᱢᱟᱥᱴᱟᱨᱵᱮᱥᱚᱱ ᱟᱨ ᱫᱚᱥᱟᱨ ᱵᱟᱡᱮ ᱦᱚᱲ ᱟᱢᱟᱜ ᱫᱩᱠ ᱵᱷᱟᱹᱨᱤ ᱠᱟᱹᱦᱱᱤ ᱞᱟᱹᱭ ᱵᱚᱱᱫᱚ ᱦᱩᱭᱩᱜ ᱛᱟᱢᱟ᱾ ᱚᱱᱟ ᱠᱮ ᱵᱟᱫ ᱤᱧ ᱢᱤᱫᱴᱮᱱ ᱮᱰᱵᱷᱟᱭᱤᱥ ᱤᱧ ᱮᱢᱚᱜᱼᱟ, ᱡᱟᱦᱟᱸ ᱫᱚ ᱟᱹᱰᱤ ᱫᱟᱢᱟᱱ ᱨᱮᱭᱟᱜ ᱠᱟᱛᱷᱟ ᱠᱟᱱᱟ᱾ ᱯᱩᱨᱟᱹ ᱫᱷᱮᱭᱟᱱ ᱛᱮᱢ ᱟᱸᱡᱚᱢᱟ᱾ The most important thing is the keep the most important thing the most important thing. ᱚᱦᱚ, ᱮᱨᱚᱨ ᱦᱮᱡ ᱮᱱᱟ ᱥᱮ ᱪᱮᱫ ᱱᱚᱰᱮ? ᱛᱚ ᱫᱮᱞᱟᱝ ᱢᱚᱡᱽ ᱛᱮᱵᱚᱱ ᱵᱩᱡᱷᱟᱹᱣ ᱞᱮᱜᱮ᱾ ᱥᱟᱱᱟᱢ ᱠᱷᱚᱱ ᱡᱟᱹᱨᱩᱨᱤ ᱡᱤᱱᱤᱥ ᱱᱤᱭᱟᱹ ᱠᱟᱱᱟ ᱠᱤ ᱡᱟᱹᱨᱩᱨᱤ ᱡᱤᱱᱤᱥ ᱡᱟᱦᱟᱸ ᱠᱟᱹᱢᱤ ᱠᱟᱱ ᱛᱟᱢᱟ, ᱚᱱᱟ ᱥᱟᱱᱟᱢ ᱠᱷᱚᱱ ᱯᱟᱹᱦᱤᱞ ᱟᱢ ᱠᱟᱹᱢᱤ ᱢᱮ᱾ ᱱᱤᱭᱟᱹ ᱠᱟᱛᱷᱟ ᱜᱮ ᱛᱷᱚᱲᱟ ᱜᱟᱱ ᱵᱤᱥᱛᱟᱨ ᱛᱮᱵᱚᱱ ᱵᱩᱡᱷᱟᱹᱣᱟ᱾ ᱟᱨ ᱱᱤᱭᱟᱹ ᱵᱩᱡᱷᱟᱹᱣ ᱞᱟᱹᱜᱤᱫ ᱫᱚ ᱟᱯᱮ ᱢᱤᱫᱴᱮᱱ ᱯᱚᱨᱤᱵᱷᱟᱥᱟᱧ ᱮᱢᱟ ᱯᱮᱭᱟ, ᱡᱟᱦᱟᱸ ᱫᱚ ᱚᱱᱟ ᱫᱚ ᱯᱩᱨᱟᱹ ᱫᱷᱮᱭᱟᱱ ᱛᱮ ᱟᱸᱡᱚᱢ ᱢᱮ᱾ ᱱᱤᱭᱟᱹ ᱢᱤᱫᱴᱮᱱ ᱵᱮᱞᱩᱱ ᱠᱟᱱᱟ, ᱟᱨ ᱱᱤᱭᱟᱹ ᱵᱮᱞᱩᱱ ᱨᱮ ᱛᱤᱱᱟᱹᱜ ᱦᱟᱣᱟ ᱯᱮᱨᱮᱡᱚᱜ ᱨᱮᱭᱟᱜ ᱢᱮᱱᱟᱜᱼᱟ, ᱩᱱᱟᱹᱜ ᱦᱟᱣᱟᱢ ᱯᱮᱨᱮᱡ ᱮᱫᱟ᱾ ᱟᱨ ᱠᱤᱪᱷᱩ ᱜᱷᱟᱹᱲᱤᱡ ᱠᱷᱚᱱ ᱜᱮ ᱱᱤᱭᱟᱹ ᱵᱮᱞᱩᱱ ᱨᱮ ᱛᱤᱱᱟᱹᱜ ᱦᱟᱣᱟᱧ ᱯᱮᱨᱮᱡ ᱞᱮᱫᱟ, ᱚᱱᱟ ᱠᱷᱚᱡ ᱠᱚᱢ ᱱᱟ᱾ ᱤᱥᱠᱮ ᱵᱟᱫ ᱯᱷᱤᱨ ᱟᱨᱦᱚᱸ ᱛᱤᱱᱟᱹᱜ ᱥᱚᱢᱚᱭ ᱦᱩᱭ ᱤᱫᱤᱜᱼᱟ, ᱩᱱᱟᱹᱜ ᱜᱮ ᱱᱤᱭᱟᱹ ᱵᱮᱞᱩᱱ ᱨᱮᱭᱟᱜ ᱦᱟᱣᱟ ᱠᱚᱢ ᱤᱫᱤᱜᱼᱟ, ᱥᱮ ᱞᱟᱥᱴ ᱨᱮᱫᱚ ᱯᱷᱩᱥ ᱢᱮᱱᱛᱮ ᱪᱟᱵᱟᱭᱮᱱ ᱜᱮ᱾ ᱱᱤᱭᱟᱹ ᱢᱤᱫᱴᱮᱱ ᱢᱳᱴᱤᱵᱷᱮᱥᱚᱱ ᱥᱮ ᱮᱱᱟᱨᱡᱤ ᱥᱟᱶ ᱤᱧ ᱨᱤᱞᱮᱴ ᱮᱫᱟ᱾ ᱱᱤᱭᱟᱹ ᱡᱟᱦᱟᱸ ᱢᱤᱫᱴᱮᱱ ᱞᱟᱹᱴᱩ ᱵᱮᱞᱩᱱ ᱯᱷᱩᱞᱟᱹᱣ ᱢᱮᱱᱟᱜᱼᱟ, ᱱᱤᱭᱟᱹ ᱫᱚ ᱢᱤᱫᱴᱮᱱ ᱟᱢᱟᱜ ᱮᱱᱟᱨᱡᱤ ᱠᱟᱱᱟ᱾ ᱥᱮᱛᱟᱜ ᱥᱚᱢᱚᱭ ᱡᱟᱦᱟᱸ ᱟᱢ ᱜᱤᱛᱤᱡ ᱠᱷᱚᱱᱮᱢ ᱵᱮᱨᱮᱫᱚᱜ ᱠᱟᱱᱟ, 7 ᱵᱟᱡᱮ ᱠᱷᱚᱡ 12 ᱵᱟᱡᱮ ᱫᱷᱟᱹᱵᱤᱡ ᱟᱢ ᱴᱷᱮᱱ ᱯᱩᱨᱟᱹ ᱯᱷᱩᱞ ᱮᱱᱟᱨᱡᱤ, ᱢᱳᱴᱤᱵᱷᱮᱥᱚᱱ ᱛᱟᱦᱮᱱ ᱠᱟᱱᱟ᱾ 12 ᱵᱟᱡᱮ ᱠᱮ ᱵᱟᱫ ᱟᱢ ᱴᱷᱮᱱ ᱡᱟᱦᱟᱸ ᱮᱱᱟᱨᱡᱤ ᱛᱟᱦᱮᱸ ᱠᱟᱱᱟ, ᱚᱱᱟ ᱵᱟᱹᱭ ᱵᱟᱹᱭ ᱛᱮ ᱜᱷᱟᱴᱟᱜ ᱞᱟᱹᱜᱤᱫᱚᱜ ᱠᱟᱱᱟ᱾ ᱪᱮᱫ ᱞᱮᱠᱟ ᱥᱚᱢᱚᱭ ᱵᱟᱲᱦᱟᱜ ᱠᱟᱱᱟ, ᱚᱱᱠᱟ ᱜᱮ ᱟᱢᱟᱜ ᱮᱱᱟᱨᱡᱤ ᱦᱚᱸ ᱜᱷᱟᱴᱟᱣ ᱪᱟᱞᱟᱜ ᱠᱟᱱ ᱛᱟᱢᱟ᱾ ᱭᱟᱱᱤ ᱠᱤ ᱟᱢ ᱵᱮᱞᱩᱱ ᱪᱮᱫ ᱞᱮᱠᱟ ᱯᱷᱩᱥ ᱢᱮᱱᱛᱮ ᱪᱚᱯᱚᱜ ᱜᱚᱫᱚᱜ ᱠᱟᱱᱟ, ᱚᱱᱠᱟ ᱜᱮ ᱟᱢᱟᱜ ᱮᱱᱟᱨᱡᱤ ᱥᱮ ᱢᱳᱴᱤᱵᱷᱮᱥᱚᱱ ᱦᱚᱸ ᱯᱷᱩᱥ ᱢᱮᱱᱛᱮ ᱪᱟᱵᱟ ᱜᱚᱫᱚᱜ ᱠᱟᱱ ᱛᱟᱢᱟ᱾ ᱢᱮᱱᱠᱷᱟᱱ ᱱᱚᱰᱮ ᱟᱢ ᱫᱚᱨᱠᱟᱨᱟᱢ ᱠᱟᱱᱟ, ᱡᱟᱦᱟᱸ ᱟᱢᱟᱜ ᱤᱢᱯᱚᱨᱴᱮᱱᱴ ᱠᱟᱹᱢᱤ ᱠᱟᱱ ᱛᱟᱢᱟ, ᱚᱱᱟ ᱥᱟᱱᱟᱢ ᱠᱷᱚᱱ ᱯᱷᱟᱨᱥᱴ ᱚᱱᱟ ᱠᱟᱹᱢᱤ ᱢᱮ᱾ ᱪᱮᱫᱟᱜ ᱥᱮ ᱩᱱ ᱜᱷᱟᱹᱲᱤᱡ ᱡᱚᱠᱷᱚᱱᱮᱢ ᱠᱟᱹᱢᱤᱭᱟ, ᱛᱚ ᱯᱷᱩᱞ ᱮᱱᱟᱨᱡᱤ ᱛᱟᱦᱮᱱ ᱠᱟᱱ ᱛᱟᱢᱟ, ᱯᱩᱨᱟᱹ ᱰᱮᱰᱤᱠᱮᱥᱚᱱ ᱠᱮ ᱥᱟᱛ ᱮᱢ ᱠᱟᱹᱢᱤᱭᱟ, ᱯᱩᱨᱟᱹ ᱢᱳᱴᱤᱵᱷᱮᱴ ᱜᱮᱢ ᱛᱟᱦᱮᱱᱟ᱾ ᱩᱱ ᱜᱷᱟᱹᱲᱤᱡ ᱟᱢ ᱴᱷᱮᱱ ᱠᱨᱤᱭᱮᱴᱤᱵᱷᱤᱴᱤ ᱛᱟᱦᱮᱱᱟ, ᱟᱹᱰᱤ ᱡᱟᱹᱥᱛᱤ ᱜᱷᱟᱹᱲᱤᱡ ᱮᱢ ᱠᱟᱹᱢᱤ ᱫᱟᱲᱮᱭᱟᱜᱼᱟ, ᱰᱤᱥᱴᱨᱮᱠᱴ ᱵᱟᱢ ᱰᱤᱥᱴᱨᱮᱠᱴᱚᱜᱼᱟ, ᱯᱩᱨᱟᱹ ᱫᱟᱲᱮ ᱜᱮᱢ ᱟᱹᱭᱠᱟᱹᱣᱟ᱾ ᱥᱟᱱᱟᱢ ᱠᱷᱚᱱ ᱡᱟᱹᱨᱩᱨᱤ ᱠᱟᱹᱢᱤ ᱟᱢ ᱱᱤᱭᱟᱹ ᱥᱚᱢᱚᱭ ᱨᱮᱜᱮ ᱠᱟᱹᱢᱤ ᱢᱮ᱾ ᱱᱤᱭᱟᱹ ᱮᱠᱚᱨᱰᱤᱝ ᱟᱢᱟᱜ ᱪᱮᱫ ᱥᱮᱰᱤᱭᱩᱞ ᱠᱟᱱ ᱛᱟᱢᱟ, ᱱᱤᱭᱟᱹ ᱫᱚ ᱟᱢ ᱜᱮ ᱟᱯᱱᱟᱨ ᱛᱮᱜᱮ ᱰᱤᱥᱤᱡᱚᱱ ᱢᱮ᱾ ᱱᱚᱰᱮ ᱟᱯᱮ ᱛᱷᱚᱲᱟ ᱜᱟᱱ ᱫᱷᱮᱭᱟᱱ ᱦᱩᱭᱩᱜ ᱛᱟᱯᱮᱭᱟ, ᱪᱮᱫᱟᱜ ᱥᱮ ᱱᱚᱰᱮ ᱡᱩᱫᱤ ᱟᱯᱮ ᱟᱯᱱᱟᱨ ᱞᱟᱹᱜᱤᱫ ᱛᱷᱚᱲᱟ ᱜᱟᱱ ᱥᱚᱢᱚᱭ, ᱪᱟᱦᱮ ᱢᱚᱨᱱᱤᱝ ᱥᱚᱢᱚᱭ, ᱪᱟᱦᱮ ᱤᱵᱷᱤᱱᱤᱝ ᱥᱚᱢᱚᱭ, ᱪᱟᱦᱮ ᱱᱟᱭᱤᱴ ᱥᱚᱢᱚᱭ, ᱡᱚᱠᱷᱚᱱ ᱜᱮ ᱟᱯᱮ ᱞᱟᱹᱜᱤᱫ ᱥᱚᱢᱚᱭ ᱯᱮ ᱩᱰᱩᱠᱟ, ᱛᱚᱵᱮ ᱮᱱᱮᱡ ᱜᱮ ᱟᱢᱮᱢ ᱮᱪᱤᱵᱷ ᱫᱟᱲᱮᱭᱟᱜᱼᱟ᱾ ᱟᱜᱟᱨ ᱟᱢ ᱥᱴᱩᱰᱮᱱᱴ ᱠᱟᱱᱟᱢ, 12th ᱯᱟᱥ ᱜᱤᱫᱽᱨᱟᱹ ᱠᱟᱱᱟᱢ, ᱛᱚ ᱟᱢ ᱞᱟᱹᱜᱤᱫ ᱟᱹᱰᱤ ᱤᱢᱯᱚᱨᱴᱮᱱᱴ ᱥᱮ ᱱᱤᱭᱟᱹᱢ ᱢᱮᱱ ᱫᱟᱲᱮᱭᱟᱜᱼᱟ ᱠᱤ ᱟᱢ ᱞᱟᱹᱜᱤᱫ ᱱᱤᱭᱟᱹ ᱴᱟᱨᱱᱤᱝ ᱯᱚᱭᱮᱱᱴ ᱦᱚᱸ ᱦᱩᱭ ᱫᱟᱲᱮᱭᱟᱛᱟᱢᱟ᱾ ᱪᱮᱫᱟᱜ ᱥᱮ ᱢᱤᱫᱴᱮᱱ ᱰᱤᱥᱤᱡᱚᱱ ᱟᱢᱟᱜ ᱯᱩᱨᱟᱹ ᱵᱷᱚᱵᱤᱥᱥᱚᱭ ᱵᱚᱫᱚᱞ ᱫᱟᱲᱮᱭᱟᱛᱟᱢᱟ᱾ ᱚᱱᱟ ᱰᱤᱥᱤᱡᱚᱱ ᱪᱮᱫ ᱠᱟᱱᱟ? ᱟᱢ ᱚᱱᱠᱟᱱᱟᱜ ᱠᱚᱞᱮᱡᱽ ᱯᱤᱪᱷᱟᱭ ᱢᱮ, ᱚᱱᱠᱟᱱᱟᱜ ᱠᱚᱞᱮᱡᱽ ᱨᱮ ᱮᱰᱢᱤᱥᱚᱱ ᱦᱟᱛᱟᱣ ᱢᱮ, ᱚᱱᱠᱟᱱᱟᱜ ᱠᱚᱞᱮᱡᱽ ᱨᱮᱭᱟᱜ ᱡᱟᱱᱠᱟᱨᱤ ᱦᱟᱛᱟᱣ ᱢᱮ, ᱡᱟᱦᱟᱸ ᱨᱮᱫᱚ ᱯᱷᱤᱡᱤᱠᱮᱞᱤ ᱫᱚ ᱵᱟᱠᱚ ᱯᱟᱲᱦᱟᱣᱮᱫ ᱠᱚᱣᱟ, ᱯᱨᱮᱠᱴᱤᱠᱟᱞᱤ ᱠᱚ ᱯᱟᱲᱦᱟᱣᱮᱫ ᱠᱚᱣᱟ᱾ ᱡᱟᱦᱟᱸ ᱠᱚᱞᱮᱡᱽ ᱨᱮᱜᱮ ᱯᱷᱟᱨᱥᱴ ᱤᱭᱟᱨ ᱠᱷᱚᱡ ᱜᱮ ᱛᱷᱤᱭᱳᱨᱤ ᱨᱮᱭᱟᱜ ᱯᱷᱟᱱᱰᱟᱢᱮᱱᱴᱟᱞ ᱠᱚ ᱪᱮᱫ ᱟᱠᱚ ᱠᱟᱱᱟ, ᱥᱮ AI system ᱛᱮ ᱥᱮ ᱡᱟᱦᱟᱱᱟᱜ ᱠᱳᱨᱥᱮᱥ ᱠᱚ ᱪᱮᱫ ᱟᱠᱚ ᱠᱟᱱᱟ, ᱛᱚ ᱚᱱᱠᱟᱱ ᱴᱷᱮᱡ ᱜᱮ ᱟᱢ ᱪᱟᱞᱟᱜ ᱞᱟᱹᱠᱛᱤ ᱠᱟᱱ ᱛᱟᱢᱟ᱾ ᱟᱨ ᱢᱤᱫᱴᱮᱱ ᱟᱹᱰᱤ ᱤᱢᱯᱚᱨᱴᱮᱱᱴ ᱵᱟᱨᱮ ᱨᱮᱵᱚᱱ ᱠᱟᱛᱷᱟᱭᱟ, ᱡᱟᱦᱟᱸ ᱫᱚ ᱟᱢᱟᱜ ᱢᱳᱵᱟᱭᱤᱞ ᱯᱷᱳᱱ᱾ ᱛᱚ ᱚᱱᱟ ᱞᱟᱹᱜᱤᱫ ᱟᱢ ᱪᱮᱫ ᱮᱢ ᱪᱤᱠᱟᱭᱟ, ᱢᱟ ᱞᱟᱹᱭ ᱢᱮ? ᱡᱚᱠᱷᱚᱱ ᱟᱢᱮᱢ ᱯᱟᱲᱦᱟᱜ ᱠᱟᱱᱟ ᱥᱮ ᱡᱟᱦᱟᱱᱟᱜ ᱮᱢ ᱠᱟᱹᱢᱤᱭᱮᱫᱟ ᱥᱮ ᱡᱟᱦᱟᱱᱟᱜ ᱮᱢ ᱪᱤᱠᱟᱭᱮᱫᱟ, ᱛᱚ ᱩᱱ ᱥᱚᱢᱚᱭ ᱟᱢᱟᱜ ᱢᱳᱵᱟᱭᱤᱞ ᱯᱷᱳᱱ ᱟᱢ ᱴᱷᱮᱱ ᱠᱷᱚᱱ ᱥᱟᱭᱤᱰ ᱨᱮ ᱫᱚᱦᱚ ᱠᱟᱜ ᱢᱮ᱾ ᱪᱮᱫᱟᱜ ᱥᱮ ᱡᱚᱠᱷᱚᱱ ᱟᱢ ᱴᱷᱮᱱ ᱢᱳᱵᱟᱭᱤᱞ ᱛᱟᱦᱮᱱᱟ, ᱛᱚ ᱯᱟᱲᱦᱟᱜ ᱛᱩᱞᱩᱡ ᱟᱢ ᱰᱤᱥᱴᱨᱮᱠᱴ ᱦᱩᱭ ᱫᱟᱲᱮᱭᱟᱛᱟᱢᱟ᱾ ᱪᱮᱫᱟᱜ ᱥᱮ ᱱᱚᱰᱮ ᱟᱢ ᱯᱟᱲᱦᱟᱣ ᱯᱟᱲᱦᱟᱣ ᱛᱮ ᱛᱟᱭᱚᱢ ᱛᱮ ᱢᱳᱵᱟᱭᱤᱞ ᱧᱮᱞ ᱦᱚᱸ ᱥᱟᱱᱟ ᱢᱮᱭᱟ᱾ ᱚᱱᱟ ᱤᱭᱟᱹᱛᱮ ᱟᱢ ᱢᱳᱵᱟᱭᱤᱞ ᱛᱷᱚᱲᱟ ᱜᱟᱱ ᱥᱟᱺᱜᱤᱧ ᱨᱮ ᱫᱚᱦᱚ ᱠᱟᱜ ᱢᱮ᱾ ᱟᱨ ᱤᱧ ᱵᱟᱲᱟᱭ ᱜᱮᱭᱟ, ᱡᱩᱫᱤ ᱥᱟᱺᱜᱤᱧ ᱨᱮ ᱢᱳᱵᱟᱭᱤᱞ ᱮᱢ ᱫᱚᱦᱚ ᱞᱮᱠᱷᱟᱱ ᱟᱢ ᱫᱚ ᱟᱹᱰᱤ ᱡᱟᱹᱥᱛᱤ ᱜᱮᱢ ᱠᱷᱩᱲᱤᱭᱟᱹ ᱜᱮᱭᱟ, ᱚᱱᱟ ᱢᱳᱵᱟᱭᱤᱞ ᱟᱹᱜᱩ ᱦᱚᱸ ᱵᱟᱝ ᱥᱟᱱᱟ ᱢᱮᱭᱟ, ᱩᱱ ᱜᱷᱟᱹᱲᱤᱡ ᱢᱚᱱᱮ ᱞᱟᱜᱟᱣ ᱠᱟᱛᱮᱢ ᱯᱟᱲᱦᱟᱜᱼᱟ᱾ ᱟᱨ ᱤᱧ ᱦᱚᱸ ᱞᱟᱹᱴᱩ ᱞᱟᱹᱴᱩ ᱫᱚ ᱵᱟᱹᱧ ᱵᱷᱟᱥᱚᱱ ᱫᱟ᱾ ᱱᱚᱰᱮ ᱡᱚᱠᱷᱚᱱ ᱤᱧ ᱵᱷᱤᱰᱤᱭᱳᱧ ᱥᱩᱴ ᱫᱟ, ᱛᱚ ᱤᱧᱟᱹᱜ ᱢᱳᱵᱟᱭᱤᱞ ᱦᱚᱸ ᱮᱨᱳᱯᱞᱮᱱ ᱢᱳᱰ ᱠᱟᱛᱮ ᱥᱮ ᱥᱟᱭᱤᱰ ᱨᱮᱧ ᱫᱚᱦᱚ ᱟᱠᱟᱫᱟ᱾ ᱟᱨᱦᱚᱸ ᱱᱤᱭᱟᱹ ᱠᱷᱚᱡ ᱢᱳᱥᱴ ᱤᱢᱯᱚᱨᱴᱮᱱᱴ ᱫᱚ ᱱᱤᱭᱟᱹ ᱠᱟᱱᱟ ᱠᱤ ᱥᱮᱛᱟᱜ 6 ᱵᱟᱡᱮ ᱠᱷᱚᱡ ᱡᱟᱦᱟᱸ 12 ᱵᱟᱡᱮ ᱫᱷᱟᱹᱵᱤᱡ ᱮᱢ ᱠᱟᱹᱢᱤᱭᱟ, ᱡᱮᱭᱥᱮ ᱯᱟᱲᱦᱟᱭ, ᱵᱷᱤᱰᱤᱭᱳ ᱵᱮᱱᱟᱣ, ᱥᱠᱨᱤᱯᱴ ᱚᱞ ᱥᱮ ᱟᱨᱦᱚᱸ ᱮᱢᱟᱱ ᱛᱮᱭᱟᱜ, ᱛᱚ ᱩᱱ ᱜᱷᱟᱹᱲᱤᱡ ᱟᱹᱰᱤ ᱡᱟᱹᱥᱛᱤ ᱢᱚᱱᱮ ᱞᱟᱜᱟᱜᱼᱟ᱾ ᱟᱨ ᱱᱤᱭᱟᱹ ᱠᱮ ᱵᱟᱫ ᱡᱮᱭᱥᱮ ᱵᱟᱡᱮ ᱥᱚᱢᱚᱭ ᱨᱮᱢ ᱠᱟᱹᱢᱤᱭᱟᱢ ᱥᱮ ᱵᱟᱡᱮ ᱥᱚᱢᱚᱭ ᱨᱮ ᱟᱢᱮᱢ ᱯᱟᱲᱦᱟᱜᱼᱟ, ᱛᱚ ᱩᱱ ᱜᱷᱟᱹᱲᱤᱡ ᱩᱱᱟᱹᱜ ᱮᱱᱟᱨᱡᱤ ᱥᱮ ᱢᱳᱴᱤᱵᱷᱮᱥᱚᱱ ᱵᱟᱢ ᱟᱹᱭᱠᱟᱹᱣᱟ᱾ ᱱᱤᱭᱟᱹ ᱠᱚ ᱠᱟᱹᱢᱤ ᱜᱮ ᱵᱟᱝ ᱥᱟᱱᱟ ᱢᱮᱭᱟ, ᱢᱚᱱᱮ ᱜᱮ ᱵᱟᱝ ᱦᱮᱡ ᱟᱢᱟ᱾ ᱟᱨ ᱡᱟᱦᱟᱸ ᱮᱠᱪᱩᱭᱟᱞ ᱢᱳᱴᱤᱵᱷᱮᱥᱚᱱ ᱢᱮᱱᱟᱜᱼᱟ ᱥᱮ ᱥᱮ ᱮᱱᱟᱨᱡᱤ ᱢᱮᱱᱟᱜᱼᱟ, ᱚᱱᱟ ᱩᱰᱩᱠ ᱜᱮ ᱵᱟᱝ ᱩᱰᱩᱠᱚᱜᱼᱟ, ᱫᱟᱲᱮ ᱜᱮ ᱵᱟᱢ ᱟᱹᱭᱠᱟᱹᱣᱟ᱾ ᱚᱱᱟ ᱤᱭᱟᱹᱛᱮ ᱤᱧᱟᱹᱜ ᱯᱟᱨᱯᱟᱥ ᱫᱚ ᱱᱤᱭᱟᱹ ᱠᱟᱱᱟ ᱠᱤ ᱥᱮᱛᱟᱜ ᱥᱚᱢᱚᱭ ᱫᱚ ᱮᱱᱟᱨᱡᱤ ᱦᱟᱭ ᱜᱮ ᱛᱟᱦᱮᱱᱟ ᱟᱨ ᱩᱱ ᱜᱷᱟᱹᱲᱤᱡ ᱜᱮ ᱢᱚᱱᱮ ᱞᱟᱜᱟᱣ ᱠᱟᱛᱮ ᱫᱚ ᱡᱟᱦᱟᱱᱟᱜ ᱠᱟᱹᱢᱤ ᱫᱚᱨᱠᱟᱨ ᱠᱟᱱᱟ᱾ ᱟᱨ ᱱᱤᱭᱟᱹ ᱨᱮ ᱥᱟᱣᱟᱞ ᱦᱩᱭᱩᱜ ᱠᱟᱱᱟ ᱠᱤ ᱵᱚᱞᱮ ᱡᱟᱦᱟᱸᱭ ᱦᱚᱲ ᱜᱮ ᱢᱤᱫ ᱫᱤᱱᱮ ᱥᱩᱨᱩ ᱠᱮᱫᱟ, ᱵᱟᱨ ᱫᱤᱱ, ᱯᱮ ᱫᱤᱱ, ᱯᱩᱱ ᱫᱤᱱ, ᱢᱚᱬᱮ ᱫᱤᱱ, ᱱᱚᱝᱠᱟ ᱢᱤᱫ ᱢᱟᱹᱦᱱᱟᱹ, ᱫᱩ ᱢᱟᱹᱦᱱᱟᱹ ᱫᱷᱟᱹᱵᱤᱡ ᱠᱚᱱᱴᱤᱱᱤᱭᱩ ᱱᱚᱝᱠᱟ ᱪᱟᱞᱟᱜ ᱠᱟᱱ ᱛᱟᱭᱟ, ᱢᱮᱱᱠᱷᱟᱱ ᱞᱟᱥᱴ ᱨᱮ ᱯᱷᱤᱨ ᱵᱟᱹᱜᱤᱭᱟᱜ ᱠᱟᱱᱟᱭ᱾ ᱱᱤᱭᱟᱹ ᱡᱤᱱᱤᱥ ᱜᱮ ᱞᱟᱢᱵᱟ ᱥᱚᱢᱚᱭ ᱫᱷᱟᱹᱵᱤᱡ ᱵᱟᱠᱚ ᱤᱫᱤ ᱫᱟᱲᱮᱭᱟᱜ ᱠᱟᱱᱟ᱾ ᱚᱱᱟ ᱞᱟᱹᱜᱤᱫ ᱯᱩᱨᱟᱹ ᱫᱷᱮᱭᱟᱱ ᱛᱮ ᱧᱮᱞ ᱢᱮ᱾ ᱱᱤᱭᱟᱹ ᱠᱟᱱᱟ ᱰᱚᱢᱤᱱᱳ᱾ ᱱᱤᱭᱟᱹ ᱡᱟᱦᱟᱸ ᱠᱟᱹᱴᱤᱡ ᱰᱚᱢᱤᱱᱳ ᱠᱟᱱᱟ, ᱱᱤᱭᱟᱹ ᱰᱟᱭᱨᱮᱠᱴᱞᱤ ᱞᱟᱹᱴᱩ ᱰᱚᱢᱤᱱᱳ ᱫᱚ ᱵᱟᱭ ᱜᱩᱲᱫᱟᱹᱝ ᱫᱟᱲᱮᱣᱟᱭᱟ, ᱢᱮᱱᱠᱷᱟᱱ ᱡᱩᱫᱤ ᱟᱢ ᱤᱱᱰᱟᱭᱨᱮᱠᱴᱞᱤᱢ ᱧᱮᱞᱟ, ᱱᱩᱭ ᱠᱟᱹᱴᱤᱡ ᱰᱚᱢᱤᱱᱳ ᱞᱟᱹᱴᱩ ᱰᱚᱢᱤᱱᱳᱭ ᱜᱩᱲᱫᱟᱹᱝ ᱫᱟᱲᱮᱣᱟᱭᱟ᱾ ᱱᱩᱭ, ᱱᱩᱭ ᱠᱮ ᱵᱟᱫ ᱱᱩᱭ, ᱱᱩᱭ ᱠᱮ ᱵᱟᱫ ᱱᱩᱭ, ᱱᱚᱝᱠᱟ ᱱᱚᱝᱠᱟ ᱛᱮᱜᱮ ᱞᱟᱹᱴᱩ ᱰᱚᱢᱤᱱᱳᱭ ᱜᱩᱲᱫᱟᱹᱝ ᱠᱟᱱᱟ᱾ ᱧᱮᱞ ᱞᱮᱠᱷᱟᱱ ᱱᱩᱭ ᱰᱟᱭᱨᱮᱠᱴᱞᱤ ᱞᱟᱹᱴᱩ ᱰᱚᱢᱤᱱᱳ ᱫᱚ ᱵᱟᱭ ᱜᱩᱲᱫᱟᱹᱝ ᱫᱟᱲᱮᱭᱟᱭ ᱠᱟᱱᱟ, ᱤᱱᱰᱟᱭᱨᱮᱠᱴᱞᱤ ᱜᱮ ᱜᱩᱲᱫᱟᱹᱝ ᱫᱟᱲᱮᱣᱟᱭᱟ ᱱᱩᱭ ᱠᱟᱹᱴᱤᱡ ᱰᱚᱢᱤᱱᱳ ᱫᱚ᱾ ᱱᱩᱭ ᱠᱟᱹᱴᱤᱡ ᱰᱚᱢᱤᱱᱳ ᱫᱚ ᱟᱢ ᱠᱟᱱᱟᱢ ᱟᱨ ᱞᱟᱹᱴᱩ ᱰᱚᱢᱤᱱᱳ ᱫᱚ ᱟᱢᱟᱜ ᱜᱳᱞ ᱠᱟᱱ ᱛᱟᱢᱟ, ᱡᱟᱦᱟᱸ ᱫᱚ ᱟᱹᱰᱤ ᱞᱟᱹᱴᱩ ᱜᱳᱞ, ᱡᱟᱦᱟᱸ ᱫᱚ ᱢᱤᱫ ᱫᱚᱢ ᱨᱮᱫᱚ ᱞᱟᱹᱴᱩ ᱜᱳᱞ ᱫᱚ ᱵᱟᱢ ᱮᱪᱤᱵᱷ ᱫᱟᱲᱮᱭᱟᱜᱼᱟ᱾ ᱱᱤᱭᱟᱹ ᱞᱟᱹᱜᱤᱫ ᱠᱟᱹᱴᱤᱡ ᱠᱟᱹᱴᱤᱡ ᱯᱟᱨ ᱰᱮ ᱯᱨᱚᱭᱟᱥ ᱦᱩᱭᱩᱜ ᱛᱟᱢᱟ᱾ ᱢᱮᱱᱠᱷᱟᱱ ᱟᱢ ᱡᱩᱫᱤᱢ ᱢᱚᱱᱮ ᱠᱮᱫᱟ 1 ᱥᱟᱞ ᱵᱷᱤᱛᱨᱤ ᱨᱮ ᱱᱤᱭᱟᱹᱢ ᱮᱪᱤᱵᱷ ᱫᱟᱲᱮᱭᱟᱛᱟᱢᱟ, ᱱᱤᱭᱟᱹ ᱞᱟᱹᱜᱤᱫ ᱟᱢ 1 ᱥᱟᱞ ᱨᱮᱜᱩᱞᱟᱨ ᱯᱨᱚᱭᱟᱥ ᱦᱩᱭᱩᱜ ᱛᱟᱢᱟ᱾ ᱱᱤᱭᱟᱹ ᱨᱮᱭᱟᱜ ᱚᱨᱛᱷ ᱫᱚ ᱱᱤᱭᱟᱹ ᱜᱮ ᱦᱩᱭᱩᱜ ᱠᱟᱱᱟ ᱠᱤ ᱟᱢ ᱦᱟᱨ ᱫᱤᱱ ᱢᱮᱦᱱᱚᱛ ᱢᱮ, ᱛᱚᱵᱮ ᱟᱹᱱᱤᱡ ᱜᱮᱢ ᱧᱟᱢᱟ᱾ ᱟᱢ ᱱᱤᱭᱟᱹ ᱦᱩᱫᱤᱥ ᱠᱟᱛᱮ ᱪᱟᱞᱟᱜ ᱢᱮ ᱠᱤ ᱟᱜᱟᱨ ᱡᱩᱫᱤ ᱟᱢ ᱢᱤᱫ ᱫᱤᱱ ᱦᱚᱸᱢ ᱰᱤᱥᱴᱟᱵ ᱠᱮᱫᱟ, ᱛᱚ ᱟᱢᱟᱜ ᱜᱳᱞ ᱦᱚᱸ ᱰᱤᱥᱴᱟᱵᱚᱜ ᱛᱟᱢᱟ, ᱡᱟᱦᱟᱸ ᱫᱚ ᱞᱟᱹᱴᱩ ᱰᱚᱢᱤᱱᱳ ᱵᱟᱢ ᱧᱟᱢ ᱫᱟᱲᱮᱭᱟᱜᱼᱟ᱾ ᱟᱢ ᱟᱯᱱᱟᱨ ᱛᱮᱜᱮ ᱦᱩᱫᱤᱥ ᱢᱮ᱾ ᱢᱟᱱ ᱞᱤᱭᱟ ᱡᱟᱭ, ᱟᱜᱟᱨ ᱟᱢ ᱠᱟᱹᱴᱤᱡ ᱰᱚᱢᱤᱱᱳ ᱜᱩᱲᱫᱟᱹᱝ ᱮᱢ ᱮᱦᱚᱵ ᱠᱮᱫᱟ ᱟᱨ ᱵᱤᱪ ᱣᱟᱞᱟ ᱰᱚᱢᱤᱱᱳ ᱨᱮᱢ ᱛᱤᱸᱜᱩᱭᱮᱱᱟ, ᱚᱱᱛᱮ ᱵᱟᱢ ᱜᱩᱲᱫᱟᱹᱝ ᱫᱟ, ᱛᱚ ᱪᱮᱫ ᱞᱟᱹᱴᱩ ᱰᱚᱢᱤᱱᱳ ᱟᱢᱮᱢ ᱮᱪᱤᱵᱷ ᱫᱟᱲᱮᱭᱟᱛᱟᱢᱟ? ᱵᱟᱢ ᱮᱪᱤᱵᱷ ᱫᱟᱲᱮᱭᱟᱛᱟᱢᱟ᱾ ᱮᱠᱫᱚᱢ ᱜᱮ ᱚᱱᱟ ᱮᱪᱤᱵᱷ ᱢᱟ ᱛᱚ ᱫᱩᱨᱮ ᱛᱷᱟᱠ, ᱜᱩᱲᱫᱟᱹᱝ ᱦᱚᱸ ᱵᱟᱢ ᱜᱩᱲᱫᱟᱹᱝ ᱫᱟᱲᱮᱭᱟᱜᱼᱟ᱾ ᱛᱤᱸᱜᱩ ᱞᱮᱱᱠᱷᱟᱱᱮᱢ ᱞᱟᱹᱴᱩ ᱰᱚᱢᱤᱱᱳᱢ ᱜᱩᱲᱫᱟᱹᱝ ᱫᱟᱲᱮᱭᱟᱜᱼᱟ? ᱵᱟᱢ ᱜᱩᱲᱫᱟᱹᱝ ᱫᱟᱲᱮᱭᱟᱜᱼᱟ᱾ ᱢᱟᱭᱤᱱᱰ ᱨᱮ ᱱᱤᱭᱟᱹ ᱜᱮ ᱫᱚᱦᱚᱭ ᱢᱮ, ᱟᱜᱟᱨ ᱡᱩᱫᱤ ᱢᱤᱫ ᱫᱤᱱ ᱦᱚᱸᱢ ᱴᱷᱮᱞᱟᱣ ᱠᱮᱫᱟ, ᱛᱚ ᱟᱢᱟᱜ ᱜᱳᱞ ᱦᱚᱸ ᱴᱷᱮᱞᱟᱣ ᱤᱫᱤᱜ ᱛᱟᱢᱟ, ᱟᱨ ᱡᱟᱦᱟᱸ ᱟᱢᱟᱜ ᱜᱳᱞ ᱠᱟᱱ ᱛᱟᱢᱟ, ᱚᱱᱟ ᱵᱟᱢ ᱮᱪᱤᱵᱷ ᱫᱟᱲᱮᱭᱟᱜᱼᱟ᱾ ᱠᱚᱱᱥᱤᱥᱴᱮᱱᱥᱤ ᱟᱹᱰᱤ ᱤᱢᱯᱚᱨᱴᱮᱱᱴ ᱜᱮᱭᱟ ᱜᱳᱞ ᱮᱪᱤᱵᱷ ᱞᱟᱹᱜᱤᱫ ᱫᱚ᱾ ᱟᱜᱟᱨ ᱡᱩᱫᱤ ᱟᱢ ᱯᱩᱨᱟᱹ ᱥᱟᱞᱮᱢ ᱢᱮᱦᱱᱚᱛ ᱠᱮᱫᱟ, ᱛᱚ ᱟᱱᱮ ᱣᱟᱞᱟ ᱥᱟᱞ ᱨᱮ ᱟᱢ ᱡᱟᱦᱟᱸ ᱯᱷᱤᱞᱰ ᱨᱮ ᱟᱢᱮᱢ ᱢᱮᱦᱱᱚᱛ ᱠᱮᱫᱟ, ᱚᱱᱟ ᱯᱷᱤᱞᱰ ᱨᱮ 1% ᱢᱤᱫᱴᱮᱡ ᱜᱮ ᱟᱢ ᱦᱚᱲᱮᱢ ᱵᱮᱱᱟᱜᱼᱟ᱾ ᱤᱧᱟᱹᱜ ᱠᱟᱛᱷᱟ ᱛᱮᱢ ᱯᱟᱹᱛᱭᱟᱹᱜ ᱠᱟᱱᱟ ᱥᱮ ᱵᱟᱢ ᱯᱟᱹᱛᱭᱟᱹᱜ ᱠᱟᱱᱟ? ᱟᱨ ᱡᱩᱫᱤᱢ ᱯᱟᱹᱛᱭᱟᱹᱜ ᱠᱟᱱᱟ, ᱛᱚ ᱠᱚᱢᱮᱱᱴ ᱥᱮᱠᱥᱚᱱ ᱨᱮ ᱠᱚᱢᱮᱱᱴ ᱢᱮ ᱟᱨ ᱞᱟᱹᱭᱟᱹᱧ ᱢᱮ ᱵᱩᱜᱤ ᱵᱟᱹᱲᱤᱡ ᱪᱮᱫ ᱞᱮᱠᱟᱢ ᱟᱹᱭᱠᱟᱹᱣ ᱠᱮᱫᱟ᱾ ᱛᱮᱦᱮᱧᱟᱜ ᱵᱷᱤᱰᱤᱭᱳ ᱫᱚ ᱱᱤᱱᱟᱹᱜ ᱜᱮ ᱛᱟᱦᱮᱸ ᱠᱟᱱ ᱛᱟᱵᱚᱱᱟ᱾ ᱟᱨᱦᱚᱸ ᱱᱚᱝᱠᱟᱱᱟᱜ ᱵᱷᱤᱰᱤᱭᱳ ᱧᱮᱞ ᱞᱟᱹᱜᱤᱫ ᱞᱟᱭᱤᱠ ᱛᱟᱵᱚᱱ ᱯᱮ ᱟᱨ ᱡᱟᱫᱟ ᱥᱮ ᱡᱟᱫᱟ ᱯᱮ ᱥᱮᱭᱟᱨ ᱛᱟᱵᱚᱱᱟ᱾ ᱟᱯᱮ ᱠᱚ ᱞᱟᱹᱜᱤᱫ ᱟᱨᱦᱚᱸ ᱱᱚᱝᱠᱟᱱᱟᱜ ᱵᱷᱤᱰᱤᱭᱳ ᱟᱹᱜᱩ ᱨᱮᱭᱟᱜ ᱤᱧ ᱠᱩᱨᱩᱢᱩᱴᱩᱭᱟ᱾ ᱟᱨ ᱛᱮᱦᱮᱧᱟᱜ ᱵᱷᱤᱰᱤᱭᱳ ᱫᱚ ᱱᱤᱱᱟᱹᱜ ᱜᱮ ᱛᱟᱦᱮᱸ ᱠᱟᱱ ᱛᱟᱵᱚᱱᱟ᱾ ᱯᱷᱤᱨ ᱵᱚᱱ ᱧᱟᱯᱟᱢᱟ ᱱᱮᱠᱥᱴ ᱵᱷᱤᱰᱤᱭᱳ ᱨᱮ᱾ ᱢᱟ ᱮᱱᱠᱷᱟᱱ ᱢᱩᱪᱟᱹᱫ ᱡᱚᱦᱟᱨ᱾